ᱥᱟᱱᱟᱢ ᱠᱚᱜᱮ ᱡᱚᱦᱟᱨ᱾ ᱛᱚ ᱛᱮᱦᱮᱧ ᱫᱚ ᱱᱚᱣᱟ ᱫᱚ ᱚᱱᱞᱟᱭᱤᱱ ᱴᱚᱠ ᱥᱳ ᱫᱚ ᱵᱟᱝ ᱠᱟᱱᱟ᱾ ᱟᱹᱰᱤ ᱫᱤᱱ ᱚᱱᱞᱟᱭᱤᱱ ᱴᱚᱠ ᱥᱳ ᱵᱚᱱ ᱧᱮᱞ ᱠᱮᱜᱼᱟ, ᱟᱹᱰᱤ ᱫᱤᱱ ᱥᱮᱨᱮᱧ ᱵᱟᱝ ᱵᱮᱱᱟᱣ ᱟᱠᱟᱱᱟ᱾ ᱚᱱᱟᱛᱤᱧ ᱩᱭᱦᱟᱹᱨ ᱠᱮᱜᱼᱟ ᱟᱯᱮ ᱥᱟᱢᱟᱝ ᱨᱮ ᱢᱤᱫᱴᱟᱝ ᱥᱮᱨᱮᱧ ᱥᱚᱫᱚᱨ ᱨᱮᱱᱟᱜ᱾ ᱟᱨ ᱚᱱᱠᱟ ᱫᱚ ᱟᱹᱰᱤ ᱫᱤᱱ ᱨᱳᱢᱟᱱᱴᱤᱠ ᱥᱮᱨᱮᱧ ᱠᱚ ᱵᱟᱝ ᱩᱰᱩᱠ ᱦᱩᱭ ᱠᱟᱱᱟ, ᱵᱟᱝ ᱥᱮ? ᱛᱚ ᱨᱳᱢᱟᱱᱴᱤᱠ ᱥᱮᱨᱮᱧ ᱨᱮᱭᱟᱜ ᱠᱷᱩᱵ ᱞᱟᱹᱠᱛᱤ ᱢᱮᱱᱟᱜᱼᱟ᱾ ᱛᱟᱞᱟᱨᱮ ᱟᱹᱰᱤᱜᱟᱱ ᱥᱟᱫᱷᱤᱱᱚᱛᱟ ᱫᱤᱵᱚᱥ ᱪᱟᱞᱟᱣᱮᱱᱟ, ᱟᱵᱚᱣᱟᱜ ᱤᱱᱰᱤᱡᱤᱱᱟᱥ ᱰᱮ ᱠᱚ ᱪᱟᱞᱟᱣᱮᱱᱟ, 30ᱥᱮ ᱡᱩᱱ ᱠᱚ ᱪᱟᱞᱟᱣᱮᱱᱟ, ᱟᱭᱢᱟ ᱥᱮᱨᱮᱧ ᱚᱱᱠᱟᱱᱟᱜ ᱵᱚᱱ ᱧᱟᱢ ᱠᱮᱜᱼᱟ᱾ ᱦᱚᱭᱛᱳ ᱛᱤᱱᱟᱹᱜ ᱜᱟᱱ ᱦᱚᱲ ᱫᱚ ᱢᱚᱱᱮ ᱢᱚᱱᱮ ᱛᱮ ᱞᱟᱹᱭᱟ, "ᱫᱟᱫᱟ ᱫᱚ ᱨᱳᱢᱟᱱᱴᱤᱠ ᱥᱮᱨᱮᱧ ᱠᱚᱫᱚ ᱵᱮᱱᱟᱣᱟ ᱥᱮ ᱵᱟᱝᱟ?" ᱵᱟᱝᱟ, ᱡᱚᱛᱚ ᱨᱚᱠᱚᱢ ᱥᱮᱨᱮᱧ ᱜᱮ ᱵᱮᱱᱟᱜᱼᱟ᱾ ᱛᱚ ᱚᱱᱟ ᱠᱷᱟᱹᱛᱤᱨ ᱛᱮ ᱛᱮᱦᱮᱧ ᱢᱤᱫᱴᱟᱝ ᱱᱟᱣᱟ ᱥᱮᱨᱮᱧ ᱟᱹᱜᱩ ᱦᱩᱭ ᱠᱟᱱᱟ᱾ ᱥᱮᱨᱮᱧ ᱨᱮᱭᱟᱜ ᱴᱟᱭᱴᱮᱞ ᱫᱚ ᱦᱩᱭᱩᱜ ᱠᱟᱱᱟ hello hello. Hello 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 hi. ᱱᱚᱣᱟ ᱥᱮᱨᱮᱧ ᱱᱤᱛᱚᱜ ᱯᱩᱭᱞᱩ ᱞᱤᱧ ᱵᱟᱲᱟᱭ ᱦᱚᱪᱚᱭᱮᱫ ᱯᱮᱭᱟ ᱱᱚᱣᱟ ᱛᱮᱦᱮᱧᱟᱜ ᱵᱷᱤᱰᱤᱭᱳ ᱛᱟᱞᱟᱛᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱦᱚᱸ ᱱᱟᱜ ᱱᱚᱣᱟ ᱪᱮᱱᱮᱞ ᱨᱮᱜᱮ ᱦᱤᱡᱩᱜᱼᱟ᱾ ᱟᱥᱚᱜ ᱠᱟᱹᱱᱟᱹᱧ ᱢᱤᱫᱴᱟᱝ ᱵᱷᱟᱹᱜᱤ ᱥᱟᱨᱯᱨᱟᱭᱤᱡᱽ ᱮᱢ ᱨᱮᱱᱟᱜ᱾ ᱛᱚ ᱵᱷᱤᱰᱤᱭᱳ ᱤᱫᱤ ᱠᱟᱛᱮ ᱠᱤᱪᱷᱩ ᱜᱟᱱ ᱰᱤᱯᱷᱟᱨᱮᱱᱥ ᱠᱚᱨᱟᱣ ᱨᱮᱭᱟᱜ ᱪᱮᱥᱴᱟ ᱨᱮ ᱢᱤᱱᱟᱹᱧᱟ, ᱦᱩᱭᱩᱜ ᱠᱷᱟᱱ ᱢᱟ ᱟᱹᱰᱤ ᱱᱟᱯᱟᱭ ᱠᱟᱛᱷᱟ᱾ ᱟᱨ ᱫᱚᱥᱟᱨ ᱠᱟᱛᱷᱟ ᱦᱩᱭᱱᱟ, ᱦᱳᱭ, ᱟᱨ ᱡᱟᱦᱟᱸᱭ ᱠᱚ ᱮᱴᱟᱜ ᱯᱨᱚᱰᱟᱠᱥᱚᱱ ᱦᱟᱣᱩᱥ ᱠᱚ ᱡᱟᱦᱟᱸᱭ ᱠᱚ ᱢᱮᱱᱟᱜ ᱠᱚᱣᱟ, ᱤᱧᱟᱹᱜ ᱥᱮᱨᱮᱧ ᱠᱚ ᱟᱸᱡᱚᱢ ᱠᱟᱛᱮ ᱠᱚ ᱢᱚᱱᱮᱭᱟ ᱟᱞᱮ ᱞᱮ ᱵᱮᱱᱟᱣᱟ, ᱛᱚ ᱱᱚᱣᱟ ᱫᱚ ᱟᱞᱚᱯᱮ ᱟᱥᱚᱜ ᱛᱟᱵᱚᱱᱟ, ᱱᱚᱣᱟ ᱫᱚ ᱤᱧᱟᱹᱜ ᱪᱮᱱᱮᱞ ᱨᱮᱜᱮ ᱟᱲᱟᱜᱚᱜᱼᱟ ᱦᱟᱸᱜ᱾ ᱟᱫᱚ ᱛᱟᱭᱚᱢ ᱫᱟᱨᱟᱢ ᱚᱱᱠᱟᱱᱟᱜ ᱤᱧ ᱵᱮᱱᱟᱣᱟ, ᱚᱱᱟ ᱫᱚ ᱦᱟᱸᱜ ᱤᱧ ᱮᱱᱟᱣᱩᱱᱥ ᱛᱟᱦᱮᱱᱟ ᱥᱮ ᱯᱮ ᱵᱟᱲᱟᱭ ᱧᱟᱢ ᱛᱟᱵᱚᱱᱟ᱾ ᱦᱳᱭ, ᱱᱚᱣᱟ ᱨᱳᱢᱟᱱᱴᱤᱠ ᱥᱮᱨᱮᱧ ᱫᱚᱠᱤᱱ ᱜᱟᱜ ᱜᱟᱵᱟᱱ ᱟᱠᱟᱫᱼᱟ ᱥᱮ ᱞᱤᱨᱤᱠᱥ ᱟᱠᱟᱫ ᱠᱤᱱ ᱦᱟᱹᱨᱭᱟᱹᱲ ᱵᱟᱫᱚᱞᱤ ᱜᱚᱢᱠᱮ ᱛᱟᱹᱠᱤᱱ ᱜᱮ᱾ ᱫᱮᱞᱟ ᱛᱚᱵᱮ ᱵᱟᱝ ᱵᱤᱞᱚᱢ ᱠᱟᱛᱮ ᱵᱚᱱ ᱮᱛᱚᱦᱚᱵ ᱞᱮᱜᱮ᱾ ᱤᱧ ᱫᱚ ᱢᱤᱱᱟᱹᱧ ᱵᱤᱫᱮᱥ ᱨᱮ, ᱟᱢ ᱫᱚ ᱥᱤᱧ ᱚᱛ ᱫᱤᱥᱚᱢ ᱨᱮ᱾ ᱤᱧ ᱫᱚ ᱢᱤᱱᱟᱹᱧ ᱵᱤᱫᱮᱥ ᱨᱮ, ᱟᱢ ᱫᱚ ᱥᱤᱧ ᱚᱛ ᱫᱤᱥᱚᱢ ᱨᱮ᱾ ᱦᱮᱞᱳ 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 ᱦᱟᱭ᱾ ᱵᱷᱤᱰᱤᱭᱳ ᱠᱚᱞ ᱛᱮᱜᱮ ᱜᱟᱛᱮ ᱢᱚᱱᱮ ᱫᱚ ᱟᱫᱟᱭᱟᱭ᱾ ᱦᱮᱞᱳ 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 ᱦᱟᱭ᱾ ᱵᱷᱤᱰᱤᱭᱳ ᱠᱚᱞ ᱛᱮᱜᱮ ᱜᱟᱛᱮ ᱢᱚᱱᱮ ᱫᱚ ᱟᱫᱟᱭᱟᱭ᱾ ᱤᱧ ᱫᱚ ᱢᱤᱱᱟᱹᱧ ᱵᱤᱫᱮᱥ ᱨᱮ, ᱟᱢ ᱫᱚ ᱥᱤᱧ ᱚᱛ ᱫᱤᱥᱚᱢ ᱨᱮ᱾ ᱤᱧ ᱫᱚ ᱢᱤᱱᱟᱹᱧ ᱵᱤᱫᱮᱥ ᱨᱮ, ᱟᱢ ᱫᱚ ᱥᱤᱧ ᱚᱛ ᱫᱤᱥᱚᱢ ᱨᱮ᱾ ᱯᱷᱩᱞ ᱥᱮᱨᱮᱧ ᱛᱟᱺᱜᱤ ᱨᱮ ᱛᱟᱦᱮᱱ ᱛᱟᱵᱚᱱ ᱯᱮ᱾ ᱟᱥᱚᱜ ᱠᱟᱹᱱᱟᱹᱧ ᱠᱷᱩᱵ ᱞᱚᱜᱚᱱ ᱜᱮ ᱱᱚᱣᱟ ᱪᱮᱱᱮᱞ ᱨᱮ ᱯᱷᱩᱞ ᱵᱷᱤᱰᱤᱭᱳ ᱟᱹᱜᱩ ᱨᱮᱱᱟᱜ᱾ ᱟᱨ ᱡᱟᱦᱟᱸᱭ ᱠᱚ ᱡᱩᱫᱤ ᱯᱷᱩᱞ ᱥᱮᱨᱮᱧ ᱟᱸᱡᱚᱢ ᱥᱟᱱᱟᱭᱮᱫ ᱯᱮ ᱛᱟᱵᱚᱱᱟ, ᱮᱱᱠᱷᱟᱱ ᱡᱤᱭᱳ ᱥᱟᱵᱟᱱ, ᱥᱯᱚᱴᱤᱯᱷᱟᱭ ᱟᱨ ᱚᱱᱟ ᱥᱟᱶᱛᱮ ᱟᱭᱢᱟ ᱥᱟᱭᱤᱴ ᱨᱮᱜᱮ ᱢᱮᱱᱟᱜᱼᱟ᱾ ᱟᱨ ᱱᱚᱣᱟ ᱨᱮ ᱰᱤᱥᱠᱨᱤᱯᱥᱚᱱ ᱵᱚᱠᱥ ᱨᱮᱦᱚᱸ ᱚᱱᱟ ᱠᱚᱫᱚ ᱮᱢ ᱛᱟᱦᱮᱱᱟ, ᱚᱸᱰᱮ ᱯᱮ ᱟᱸᱡᱚᱢ ᱫᱟᱲᱮᱭᱟᱜᱼᱟ᱾ ᱟᱨ ᱱᱚᱝᱠᱟ ᱜᱮ ᱱᱟᱦᱟᱜ ᱥᱟᱱᱛᱟᱞᱤ ᱠᱤᱰᱥ ᱟᱨ ᱱᱚᱣᱟ ᱪᱮᱱᱮᱞ ᱵᱟᱱᱟᱨ ᱨᱮᱜᱮ ᱚᱞᱴᱟᱨᱱᱮᱴᱤᱵᱷ ᱠᱟᱛᱮ ᱡᱟᱦᱟᱱᱟᱜ ᱵᱟ ᱡᱟᱦᱟᱱᱟᱜ ᱟᱹᱜᱩ ᱦᱩᱭᱩᱜᱼᱟ᱾ ᱚᱱᱟ ᱠᱷᱟᱹᱛᱤᱨ ᱤᱧ ᱟᱥᱚᱜᱼᱟ, ᱥᱤᱝᱨᱟᱹᱭ ᱥᱚᱨᱮᱱ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ ᱟᱨ ᱥᱟᱱᱛᱟᱞᱤ ᱠᱤᱰᱥ ᱦᱚᱸ ᱵᱟᱱᱟᱨ ᱜᱮ᱾ ᱤᱱᱟᱹᱠᱷᱟᱱ ᱫᱚᱯᱮ ᱟᱯᱰᱮᱴ ᱯᱮ ᱛᱟᱦᱮᱱᱟ, ᱡᱟᱦᱟᱱᱟᱜ ᱱᱟᱣᱟ ᱤᱧ ᱟᱲᱟᱜ ᱜᱤᱰᱤ ᱞᱮᱠᱷᱟᱱ ᱤᱧ ᱯᱮ ᱢᱮᱥᱮᱡᱽ ᱯᱮ ᱧᱟᱢᱟ᱾ ᱦᱳᱭ, ᱟᱨ ᱡᱟᱦᱟᱸ ᱵᱮᱞ ᱟᱭᱠᱚᱱ ᱢᱮᱱᱟᱜᱼᱟ, ᱚᱱᱟ ᱚᱛᱟ ᱠᱟᱛᱮ ᱚᱞ ᱥᱤᱞᱮᱠᱴ ᱦᱩᱭᱩᱜᱼᱟ᱾ ᱚᱱᱟ ᱠᱚᱢᱟᱵᱚᱱ ᱵᱟᱰᱟᱭ ᱜᱮ, ᱡᱚᱛᱚ ᱵᱷᱤᱰᱤᱭᱳ ᱨᱮᱜᱮ ᱠᱚ ᱞᱟᱹᱭᱟ᱾ ᱮᱱᱛᱮ ᱨᱮᱦᱚᱸ ᱤᱧ ᱩᱱᱠᱩ ᱞᱮᱠᱟ ᱤᱧ ᱦᱚᱸ ᱞᱟᱹᱭ ᱨᱮᱱᱟᱜ ᱤᱧ ᱪᱮᱥᱴᱟᱭᱟ᱾ ᱢᱟ ᱮᱱᱠᱷᱟᱱ ᱥᱟᱱᱟᱢ ᱠᱚ ᱱᱟᱯᱟᱭ ᱨᱮ ᱛᱟᱦᱮᱱ ᱛᱟᱵᱚᱱ ᱯᱮ᱾ ᱡᱚᱦᱟᱨ ᱜᱮ᱾ ᱵᱷᱤᱰᱤᱭᱳ ᱠᱚᱞ ᱛᱮᱜᱮ ᱜᱟᱛᱮ ᱢᱚᱱᱮ ᱫᱚ ᱟᱫᱟᱭᱟ᱾